ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭ ᱥᱟᱱᱟᱢ ᱠᱚᱜᱮ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱡᱮ ᱟᱵᱚ ᱠᱚᱞ ᱪᱤᱠᱟᱹ ᱞᱮᱠᱟᱛᱮ ᱵᱚᱱ ᱯᱷᱚᱨᱣᱟᱨᱰᱟ᱾ ᱛᱚ ᱜᱟᱛᱮ ᱠᱚ, ᱯᱩᱭᱞᱩ ᱨᱤᱧ ᱞᱟᱹᱭ ᱟᱵᱚᱱᱟ ᱡᱮ ᱟᱵᱚᱣᱟᱜ ᱠᱚᱞ ᱯᱷᱚᱨᱣᱟᱨᱰ ᱨᱮᱱᱟᱜ ᱞᱟᱹᱠᱛᱤ ᱫᱚ ᱪᱮᱫᱟᱜ ᱛᱟᱵᱚᱱ᱾ ᱛᱚ ᱜᱟᱛᱮ ᱠᱚ, ᱱᱚᱣᱟ ᱨᱤᱧ ᱞᱟᱹᱭ ᱟᱵᱚᱱᱟ ᱡᱮ ᱟᱵᱚᱣᱟᱜ ᱡᱚᱠᱷᱚᱱ ᱵᱟᱨᱭᱟ ᱯᱷᱳᱱ ᱢᱮᱱᱟᱜ ᱟᱠᱟᱫᱟ, ᱛᱚ ᱟᱵᱚ ᱢᱤᱫᱴᱟᱝ ᱟᱵᱚᱣᱟᱜ ᱦᱟᱛ ᱨᱮ ᱢᱮᱱᱟᱜ ᱟᱠᱟᱫᱟ ᱟᱨ ᱢᱤᱫᱴᱟᱝ ᱚᱲᱟᱜ ᱨᱮ ᱢᱮᱱᱟᱜ ᱟᱠᱟᱫᱟ᱾ ᱢᱮᱱᱠᱷᱟᱱ ᱜᱟᱛᱮ ᱠᱚ, ᱡᱟᱦᱟᱸ ᱥᱮᱫ ᱟᱵᱚ ᱵᱚᱱ ᱪᱟᱞᱟᱣ ᱟᱠᱟᱱᱟ, ᱛᱚ ᱟᱵᱚ ᱴᱷᱮᱱ ᱡᱟᱦᱟᱸ ᱯᱷᱳᱱ ᱢᱮᱱᱟᱜ ᱟᱠᱟᱫᱟ, ᱚᱱᱟ ᱨᱮ ᱦᱚᱭᱛᱳ ᱵᱮᱴᱨᱤ ᱪᱟᱨᱡᱽ ᱠᱚᱢ ᱜᱮᱭᱟ᱾ ᱛᱚ ᱜᱟᱛᱮ ᱠᱚ, ᱟᱵᱚ ᱵᱚᱱ ᱟᱥᱟᱭᱟ ᱡᱮ ᱮᱢᱟᱨᱡᱮᱱᱥᱤ ᱠᱚᱞ ᱠᱚ ᱡᱟᱹᱱᱤᱡ ᱦᱤᱡᱩᱜᱼᱟ, ᱢᱮᱱᱠᱷᱟᱱ ᱵᱟᱝᱵᱚᱱ ᱨᱤᱥᱤᱵᱷ ᱫᱟ᱾ ᱛᱚ ᱜᱟᱛᱮ ᱠᱚ, ᱚᱱᱟ ᱞᱟᱹᱜᱤᱫ ᱛᱮ ᱟᱵᱚ ᱡᱩᱫᱤ ᱚᱲᱟᱜ ᱨᱮᱱᱟᱜ ᱯᱷᱳᱱ ᱱᱟᱢᱵᱟᱨ ᱨᱮ ᱟᱵᱚ ᱵᱚᱱ ᱟᱵᱚᱣᱟᱜ ᱢᱳᱵᱟᱭᱤᱞ ᱠᱷᱚᱱ ᱵᱚᱱ ᱯᱷᱚᱨᱣᱟᱨᱰ ᱞᱮᱠᱷᱟᱱ ᱜᱟᱛᱮ ᱠᱚ, ᱡᱟᱦᱟᱸᱭ ᱡᱩᱫᱤ ᱟᱵᱚ ᱯᱷᱳᱱ ᱟᱵᱚᱱᱟᱭ, ᱛᱚ ᱟᱵᱚᱣᱟᱜ ᱯᱷᱳᱱ ᱨᱮ ᱵᱟᱝ ᱞᱟᱜᱟᱣ ᱠᱟᱛᱮ ᱜᱟᱛᱮ ᱠᱚ, ᱚᱲᱟᱜ ᱨᱮ ᱡᱟᱦᱟᱸ ᱯᱷᱳᱱ ᱢᱮᱱᱟᱜ ᱟᱠᱟᱫᱟ, ᱚᱱᱟ ᱨᱮ ᱞᱟᱜᱟᱣ ᱛᱟᱵᱚᱱᱟ᱾ ᱚᱱᱟ ᱨᱮᱵᱚᱱ ᱨᱤᱥᱤᱵᱷ ᱫᱟᱲᱮᱭᱟᱜᱼᱟ ᱟᱨ ᱮᱢᱟᱨᱡᱮᱱᱥᱤ ᱠᱚᱞ ᱵᱚᱱ ᱮᱴᱮᱱᱰ ᱫᱟᱲᱮᱭᱟᱜᱼᱟ᱾ ᱛᱚ ᱜᱟᱛᱮ ᱠᱚ, ᱱᱚᱣᱟ ᱞᱟᱹᱜᱤᱫ ᱛᱮ ᱟᱵᱚ ᱫᱚ ᱠᱚᱞ ᱯᱷᱚᱨᱣᱟᱨᱰ ᱵᱚᱱ ᱤᱭᱩᱡᱽ ᱫᱟᱲᱮᱭᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱮᱛᱚᱦᱚᱵ ᱢᱟᱲᱟᱝ ᱨᱮ ᱱᱮᱦᱚᱨ, ᱱᱚᱣᱟ ᱪᱮᱱᱮᱞ ᱨᱮᱱᱟᱜ ᱵᱷᱤᱰᱤᱭᱳ ᱜᱟᱛᱮ ᱠᱚ ᱟᱹᱰᱤ ᱜᱟᱱ ᱦᱚᱲ ᱵᱚᱱ ᱧᱮᱞᱮᱜᱼᱟ, ᱵᱟᱝ, ᱢᱮᱱᱠᱷᱟᱱ ᱵᱟᱝ ᱵᱚᱱ ᱥᱟᱵᱥᱠᱨᱟᱭᱤᱵ ᱮᱜᱼᱟ᱾ ᱛᱚ ᱯᱞᱤᱡ ᱭᱟᱨ, ᱥᱟᱵᱥᱠᱨᱟᱭᱤᱵ ᱛᱟᱵᱚᱱ ᱯᱮ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱛᱮ ᱱᱚᱣᱟ ᱥᱟᱱᱛᱟᱲᱤ ᱴᱮᱠ ᱪᱮᱱᱮᱞ ᱥᱟᱯᱳᱨᱴ ᱛᱟᱵᱚᱱ ᱯᱮ᱾ ᱛᱚ ᱜᱟᱛᱮ ᱠᱚ, ᱚᱠᱛᱚ ᱵᱟᱝ ᱵᱚᱦᱚᱱ ᱦᱚᱪᱚ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱥᱟᱱᱟᱢᱟᱜ ᱢᱳᱵᱟᱭᱤᱞ ᱨᱮᱜᱮ ᱜᱩᱜᱩᱞ ᱮᱯᱞᱤᱠᱮᱥᱚᱱ ᱢᱟ ᱢᱮᱱᱟᱜ ᱟᱠᱟᱫ ᱜᱮᱭᱟ᱾ ᱛᱚ ᱡᱟᱥᱴ ᱟᱵᱚ ᱚᱱᱟ ᱜᱩᱜᱩᱞ ᱮᱯᱞᱤᱠᱮᱥᱚᱱ ᱵᱚᱱ ᱳᱯᱮᱱᱟ᱾ ᱛᱚ ᱤᱧ ᱱᱚᱰᱮ ᱜᱩᱜᱩᱞ ᱮᱯᱞᱤᱠᱮᱥᱚᱱ ᱤᱧ ᱳᱯᱮᱱᱮᱜᱼᱟ᱾ ᱜᱩᱜᱩᱞ ᱮᱯᱞᱤᱠᱮᱥᱚᱱ ᱳᱯᱮᱱ ᱛᱟᱭᱚᱢ ᱜᱟᱛᱮ ᱠᱚ, ᱜᱩᱜᱩᱞ ᱥᱟᱨᱪ ᱵᱟᱨ ᱵᱚᱱ ᱥᱟᱨᱪᱟ ᱡᱮ ᱚᱠᱟ ᱥᱤᱢ ᱨᱮ ᱟᱵᱚ ᱠᱚᱞ ᱵᱚᱱ ᱯᱷᱚᱨᱣᱟᱨᱰᱟ᱾ ᱛᱚ ᱚᱱᱟᱨᱮ ᱮᱭᱟᱨᱴᱮᱞ ᱦᱩᱭᱩᱜ, ᱡᱤᱭᱳ ᱦᱩᱭᱩᱜ, ᱟᱨ ᱵᱟᱝᱠᱷᱟᱱ ᱵᱷᱤᱟᱭ ᱦᱩᱭᱩᱜ᱾ ᱛᱚ ᱤᱧ ᱮᱭᱟᱨᱴᱮᱞ ᱨᱮᱱᱟᱜ ᱠᱳᱰ ᱵᱟᱲᱟᱭ ᱥᱟᱱᱟᱧ ᱠᱟᱱᱟ, ᱡᱮᱦᱮᱛᱩ ᱤᱧᱟᱹᱜ ᱮᱭᱟᱨᱴᱮᱞ ᱥᱤᱢ ᱠᱟᱱ ᱛᱤᱧᱟᱹ᱾ ᱛᱚ ᱜᱟᱛᱮ ᱠᱚ, ᱱᱚᱰᱮ ᱤᱧ ᱥᱟᱨᱪᱟ ᱮᱭᱟᱨᱴᱮᱞ ᱮᱭᱟᱨᱴᱮᱞ ᱠᱚᱞ ᱯᱷᱚᱨᱣᱟᱨᱰᱤᱝ ᱠᱳᱰ᱾ ᱛᱚ ᱧᱮᱞᱚᱜ ᱠᱟᱱᱟ ᱯᱮ ᱜᱟᱛᱮ ᱠᱚ ᱞᱟᱛᱟᱨ ᱨᱮ᱾ ᱛᱚ ᱡᱟᱥᱴ ᱟᱵᱚ ᱚᱱᱟ ᱴᱟᱭᱤᱯ ᱠᱟᱛᱮ ᱵᱚᱱ ᱥᱟᱨᱪᱟ᱾ ᱥᱟᱨᱪ ᱠᱟᱛᱮ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱠᱚᱞ ᱯᱷᱚᱨᱣᱟᱨᱰᱤᱝ ᱫᱮᱠᱷᱟᱣ ᱠᱟᱫᱟᱭ᱾ ᱛᱚ ᱴᱟᱭᱤᱯ ᱦᱩᱭᱩᱜ ᱛᱟᱵᱚᱱᱟ ᱜᱟᱛᱮ ᱠᱚ *0002* ᱟᱨ ᱡᱟᱦᱟᱸ ᱱᱚᱢᱵᱚᱨ ᱨᱮ ᱟᱵᱚ ᱠᱚᱞ ᱵᱚᱱ ᱯᱷᱚᱨᱣᱟᱨᱰ ᱫᱚ, ᱚᱱᱟ ᱱᱚᱢᱵᱚᱨ ᱮᱢ ᱛᱟᱭᱚᱢ ᱞᱟᱥᱴ ᱨᱮ ᱦᱟᱡᱽ ᱵᱚᱱ ᱮᱢᱟᱜᱼᱟ᱾ ᱛᱚ ᱜᱟᱛᱮ ᱠᱚ, ᱱᱚᱰᱮ ᱫᱮᱠᱷᱟᱣᱮᱜᱼᱟ, ᱡᱩᱫᱤ ᱵᱟᱭ ᱫᱮᱠᱷᱟᱣ ᱠᱷᱟᱱ ᱫᱚ ᱡᱟᱦᱟᱸ ᱯᱩᱭᱞᱩ ᱣᱮᱵᱥᱟᱭᱤᱴ, ᱛᱚ ᱱᱚᱣᱟ ᱣᱮᱵᱥᱟᱭᱤᱴ ᱨᱮ ᱠᱞᱤᱠ ᱟᱵᱚᱱ᱾ ᱛᱚ ᱚᱱᱟ ᱨᱮᱵᱚᱱ ᱠᱞᱤᱠᱟ ᱜᱟᱛᱮ ᱠᱚ᱾ ᱚᱱᱟ ᱨᱮ ᱠᱞᱤᱠ ᱛᱟᱭᱚᱢ ᱠᱷᱟᱱ ᱜᱮ ᱜᱟᱛᱮ ᱠᱚ ᱟᱵᱚ ᱤᱫᱤ ᱵᱚᱱᱟᱭ ᱟᱵᱚᱣᱟᱜ ᱚᱱᱟ ᱮᱯᱞᱤᱠᱮᱥᱚᱱ ᱛᱮ, ᱡᱟᱦᱟᱸ ᱤᱧ ᱫᱚ ᱮᱭᱟᱨᱴᱮᱞ ᱮᱯᱞᱤᱠᱮᱥᱚᱱ ᱛᱮᱭ ᱤᱫᱤᱭᱤᱧᱟᱭ᱾ ᱛᱚ ᱧᱮᱞ ᱫᱟᱲᱮᱭᱟᱜ ᱠᱟᱱᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱯᱨᱚᱥᱮᱥᱤᱝ ᱪᱟᱹᱞᱩᱜ ᱠᱟᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱤᱧᱟᱹᱜ ᱯᱷᱳᱱ ᱳᱯᱮᱱ ᱟᱠᱟᱫᱼᱟᱭ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱫᱮᱠᱷᱟᱣ ᱠᱟᱜᱼᱟᱭ how to active call forward᱾ ᱱᱚᱰᱮ ᱦᱚᱸ ᱫᱮᱠᱷᱟᱣ ᱠᱟᱜᱼᱟᱭ ᱜᱟᱛᱮ ᱠᱚ, ᱚᱱᱟᱜᱮ ᱡᱟᱦᱟᱸ ᱫᱚ ᱞᱟᱹᱭ ᱠᱟᱫᱟᱭ ᱴᱟᱭᱤᱯ **002* ᱟᱨ ᱢᱳᱵᱟᱭᱤᱞ ᱱᱚᱢᱵᱚᱨ, ᱤᱱᱟᱹ ᱛᱟᱭᱚᱢ ᱦᱟᱡᱽ ᱮᱢ ᱠᱟᱛᱮ ᱥᱮᱱᱰ ᱯᱨᱮᱥ ᱦᱩᱭᱩᱜᱼᱟ᱾ ᱛᱚ ᱤᱱᱟᱹ ᱛᱟᱭᱚᱢ ᱜᱟᱛᱮ ᱠᱚ ᱟᱵᱚ ᱡᱩᱫᱤ ᱱᱚᱣᱟ ᱵᱚᱱᱫ ᱥᱟᱱᱟ ᱵᱚᱱᱟ, ᱥᱴᱚᱯ ᱟᱵᱚᱱ, ᱟᱵᱚ ᱠᱚᱞ ᱯᱷᱚᱨᱣᱟᱨᱰ ᱵᱚᱱ ᱥᱴᱚᱯ ᱠᱷᱟᱱ ᱫᱚ ᱞᱟᱛᱟᱨ ᱨᱮ ᱫᱮᱠᱷᱟᱣ ᱦᱚᱴᱚ ᱠᱟᱜᱼᱟᱭ᱾ ᱛᱚ ᱱᱚᱰᱮ ᱞᱟᱹᱭ ᱦᱚᱴᱚ ᱠᱟᱜᱼᱟᱭ how to deactivate call forward᱾ ᱛᱚ ᱚᱱᱟ ᱞᱟᱹᱜᱤᱫ ᱛᱮ ᱰᱤᱮᱠᱴᱤᱵᱷᱮᱴ ᱞᱟᱹᱜᱤᱫ ᱛᱮ ᱜᱟᱛᱮ ᱠᱚ ᱟᱵᱚ ᱱᱚᱣᱟ ᱴᱟᱭᱤᱯ ᱦᱩᱭᱩᱜ ᱛᱟᱵᱚᱱᱟ, ᱡᱟᱦᱟᱸ ᱫᱚ ##002#᱾ ᱤᱱᱟᱹ ᱛᱟᱭᱚᱢ ᱥᱮᱱᱰ ᱯᱨᱮᱥ ᱞᱮᱠᱷᱟᱱ ᱜᱟᱛᱮ ᱠᱚ ᱱᱚᱣᱟ ᱫᱚ ᱟᱨᱦᱚᱸ ᱫᱚᱦᱲᱟ ᱛᱮ ᱰᱤᱮᱠᱴᱤᱵᱷᱮᱴ ᱡᱚᱝᱟᱜᱼᱟ᱾ ᱛᱚ ᱜᱟᱛᱮ ᱠᱚ, ᱚᱱᱟ ᱞᱟᱹᱜᱤᱫ ᱛᱮ ᱟᱵᱚ ᱱᱤᱛᱚᱜ ᱰᱟᱭᱮᱞ ᱯᱮᱰ ᱛᱤᱧ ᱤᱫᱤᱭᱮᱫ ᱵᱚᱱᱟ᱾ ᱛᱚ ᱜᱟᱛᱮ ᱠᱚ, ᱰᱟᱭᱮᱞ ᱯᱮᱰ ᱨᱮ ᱜᱟᱛᱮ ᱠᱚ ᱟᱵᱚ ᱚᱱᱠᱟ ᱜᱮᱵᱚᱱ ᱥᱟᱨᱪᱟ᱾ ᱡᱩᱫᱤ ᱟᱵᱚ ᱮᱠᱴᱤᱵᱷᱮᱴ ᱥᱟᱱᱟᱭᱮᱫ ᱵᱚᱱᱟ, ᱛᱚ ᱚᱱᱟ ᱞᱟᱹᱜᱤᱫ ᱛᱮ ᱜᱟᱛᱮ ᱠᱚ ᱟᱵᱚ ᱱᱚᱰᱮ **002* ᱟᱨ ᱟᱵᱚᱣᱟᱜ ᱢᱳᱵᱟᱭᱤᱞ ᱱᱚᱢᱵᱚᱨ, ᱡᱟᱦᱟᱸ ᱱᱚᱢᱵᱚᱨ ᱨᱮ ᱟᱵᱚ ᱯᱷᱚᱨᱣᱟᱨᱰ ᱥᱟᱱᱟᱭᱮᱫ ᱵᱚᱱᱟ ᱚᱱᱟ ᱱᱚᱢᱵᱚᱨ᱾ ᱟᱨ ᱡᱩᱫᱤ ᱜᱟᱛᱮ ᱠᱚ ᱮᱭᱟᱨᱴᱮᱞ ᱨᱮ ᱯᱷᱚᱨᱣᱟᱨᱰ ᱥᱟᱱᱟ ᱠᱷᱟᱱ ᱵᱚᱱ, ᱚᱸᱰᱮ ᱮᱭᱟᱨᱴᱮᱞ ᱨᱮᱱᱟᱜ ᱯᱷᱚᱨᱣᱟᱨᱰᱤᱝ ᱠᱳᱰ ᱵᱚᱱ ᱯᱟᱸᱡᱟᱭᱟ᱾ ᱟᱨ ᱡᱩᱫᱤ ᱡᱤᱭᱳ ᱨᱮᱵᱚᱱ ᱯᱷᱚᱨᱣᱟᱨᱰ ᱠᱷᱟᱱ ᱫᱚ ᱚᱸᱰᱮ ᱡᱤᱭᱳ ᱯᱷᱚᱨᱣᱟᱨᱰᱤᱝ ᱠᱚᱞ ᱠᱳᱰ ᱥᱟᱨᱪ ᱟᱵᱚᱱ᱾ ᱛᱚ ᱤᱱᱟᱹ ᱛᱟᱭᱚᱢ ᱜᱟᱛᱮ ᱠᱚ ᱱᱚᱰᱮ ᱥᱟᱨᱪ ᱠᱟᱛᱮᱫ ᱵᱚᱱ ᱠᱚᱞ ᱞᱮᱠᱷᱟᱱ ᱜᱮ ᱜᱟᱛᱮ ᱠᱚ, ᱟᱵᱚᱣᱟᱜ ᱫᱚ ᱮᱠᱴᱤᱵᱷᱮᱴ ᱡᱚᱝᱟᱜᱼᱟ᱾ ᱟᱨ ᱰᱤᱮᱠᱴᱤᱵᱷᱮᱴ ᱞᱟᱹᱜᱤᱫ ᱫᱚ ᱜᱟᱛᱮ ᱠᱚ, ᱚᱱᱟ ᱡᱟᱦᱟᱸ ᱵᱚᱱ ᱧᱮᱞ ᱠᱮᱜᱼᱟ, ##002#, ᱱᱚᱣᱟ ᱚᱞ ᱠᱟᱛᱮ ᱵᱚᱱ ᱥᱮᱱᱰ ᱞᱮᱠᱷᱟᱱ ᱜᱮ ᱟᱵᱚᱣᱟᱜ ᱫᱚ ᱰᱤᱮᱠᱴᱤᱵᱷᱮᱴ ᱡᱚᱝᱟᱜᱼᱟ᱾ ᱛᱚ ᱜᱟᱛᱮ ᱠᱚ, ᱵᱟᱲᱟᱭ ᱠᱮᱫ ᱛᱟᱵᱚᱱᱟᱯᱮ, ᱟᱵᱚ ᱱᱚᱜᱼᱚ ᱱᱚᱝᱠᱟ ᱠᱟᱛᱮ ᱟᱵᱚᱣᱟᱜ ᱠᱚᱞ ᱵᱚᱱ ᱯᱷᱚᱨᱣᱟᱨᱰ ᱫᱟᱲᱮᱭᱟᱜᱼᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱵᱷᱟᱹᱜᱤ ᱯᱮ ᱵᱩᱡᱷᱟᱹᱣ ᱠᱷᱟᱱ ᱫᱚ ᱜᱟᱛᱮ ᱠᱚ, ᱢᱤᱫᱴᱟᱝ ᱞᱟᱭᱤᱠ ᱛᱟᱵᱚᱱ ᱯᱮ ᱟᱨ ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ, ᱩᱱᱠᱩ ᱦᱚᱸ ᱵᱟᱲᱟᱭ ᱦᱚᱪᱚ ᱠᱚᱯᱮ᱾ ᱟᱨ ᱡᱟᱦᱟᱸᱭ ᱱᱚᱣᱟ ᱪᱮᱱᱮᱞ ᱨᱮ ᱯᱩᱭᱞᱩ ᱫᱷᱟᱣ ᱯᱮ ᱦᱮᱡ ᱟᱠᱟᱱ ᱛᱟᱵᱚᱱᱟ, ᱯᱞᱤᱡ ᱭᱟᱨ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱥᱟᱭᱤᱰ ᱨᱮᱱᱟᱜ ᱵᱮᱞ ᱟᱭᱠᱚᱱ ᱦᱚᱸ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱛᱟᱵᱚᱱ ᱯᱮ᱾ ᱮᱱᱠᱷᱟᱱ ᱜᱟᱛᱮ ᱠᱚ, ᱡᱚᱠᱷᱚᱱ ᱜᱮ ᱱᱚᱝᱠᱟᱱᱟᱜ ᱱᱟᱣᱟ ᱱᱟᱣᱟ ᱤᱱᱴᱟᱨᱮᱥᱴᱤᱝ ᱟᱨ ᱤᱭᱩᱡᱽᱯᱷᱩᱞ ᱵᱷᱤᱰᱤᱭᱳᱧ ᱟᱯᱞᱳᱰᱟ, ᱛᱚ ᱯᱩᱭᱞᱩ ᱨᱮ ᱟᱯᱮ ᱱᱳᱴᱤᱯᱷᱤᱠᱮᱥᱚᱱ ᱥᱮᱴᱮᱨ ᱟᱯᱮᱭᱟ ᱟᱨ ᱯᱩᱭᱞᱩ ᱨᱮᱯᱮ ᱧᱮᱞ ᱫᱟᱲᱮᱭᱟᱜ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱛᱚ ᱫᱚᱦᱲᱟ ᱵᱚᱱ ᱧᱮᱯᱮᱞᱟ ᱟᱨ ᱢᱤᱫᱴᱟᱝ ᱵᱷᱤᱰᱤᱭᱳ ᱨᱮ᱾ ᱛᱚ ᱢᱟ ᱮᱱᱠᱷᱟᱱ ᱡᱚᱦᱟᱨ᱾